ᱡᱚᱦᱟᱨ ᱜᱮ ᱜᱟᱛᱮ ᱠᱚ, ᱤᱧᱟᱹᱜ ᱵᱮᱵᱟ ᱵᱷᱟᱵᱟᱱ ᱪᱤᱵᱟᱞᱟ ᱭᱩᱴᱩᱵᱽ ᱪᱮᱱᱮᱞ ᱨᱮ ᱟᱯᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱠᱟᱯᱷᱤ ᱫᱤᱱ ᱠᱷᱚᱱ ᱤᱧ ᱵᱷᱤᱰᱤᱭᱳ ᱵᱟᱹᱧ ᱟᱯᱞᱳᱰ ᱫᱟᱲᱮ ᱠᱟᱣᱫᱟ, ᱪᱮᱫᱟᱜ ᱠᱤ ᱟᱞᱮ ᱥᱮᱫ ᱟᱹᱰᱤ ᱡᱟᱹᱥᱛᱤ ᱜᱮ ᱫᱟᱜ ᱮᱫ ᱠᱟᱱ ᱛᱟᱦᱮᱸᱜᱼᱟ᱾ ᱟᱫᱚ ᱚᱱᱟ ᱠᱷᱟᱹᱛᱤᱨ ᱤᱧ ᱛᱷᱚᱲᱟ ᱜᱟᱱ ᱦᱩᱫᱤᱥ ᱠᱮᱫᱟ ᱠᱤ ᱤᱧ ᱴᱷᱮᱱ ᱯᱩᱨᱟᱱᱟ ᱵᱷᱤᱰᱤᱭᱳ ᱠᱞᱤᱯ ᱛᱟᱦᱮᱸ ᱠᱟᱱ ᱜᱮᱭᱟ, ᱟᱨ ᱵᱷᱤᱰᱤᱭᱳ ᱠᱟᱯᱷᱤ ᱢᱚᱡᱽ ᱜᱮᱭᱟ, ᱟᱹᱰᱤ ᱯᱷᱟᱱᱤ ᱜᱮᱭᱟ, ᱡᱮᱭᱥᱮ ᱛᱷᱟᱢᱵᱱᱮᱞ ᱨᱮᱯᱮ ᱧᱮᱞ ᱠᱮᱫ ᱮᱭᱥᱮ ᱜᱮᱭᱟ᱾ ᱟᱨ ᱵᱷᱤᱰᱤᱭᱳ ᱧᱮᱞ ᱯᱮ ᱟᱨ ᱢᱚᱡᱟ ᱦᱟᱛᱟᱣ ᱯᱮ, ᱟᱨ ᱛᱷᱚᱲᱟ ᱟᱹᱰᱤ ᱢᱚᱡᱟ ᱯᱮ ᱟᱹᱭᱠᱟᱹᱣ ᱞᱮᱠᱷᱟᱡ ᱤᱧᱟᱹᱜ ᱭᱩᱴᱩᱵᱽ ᱪᱮᱱᱮᱞ ᱥᱟᱵᱥᱠᱨᱟᱭᱤᱵ ᱛᱤᱧ ᱯᱮ ᱟᱨ ᱠᱚᱢᱮᱱᱴ ᱯᱮ, ᱠᱚᱢᱮᱱᱴ ᱯᱮ ᱛᱷᱚᱲᱟ ᱢᱚᱡᱽ ᱢᱚᱡᱽ ᱧᱚᱜᱼᱟ, ᱟᱨ ᱛᱷᱚᱲᱟ ᱞᱟᱭᱤᱠ ᱦᱚᱸ ᱞᱟᱭᱤᱠ ᱯᱮ, ᱟᱨ ᱥᱚᱸᱜᱮ ᱠᱚᱲᱟ ᱴᱷᱮᱱ ᱥᱮᱭᱟᱨ ᱦᱚᱸ ᱥᱮᱭᱟᱨ ᱯᱮ, ᱪᱮᱫᱟᱜ ᱠᱤ ᱵᱷᱤᱰᱤᱭᱳ ᱟᱹᱰᱤ ᱢᱮᱦᱱᱚᱛ ᱛᱤᱧ ᱵᱮᱱᱟᱣ ᱮᱫᱟ᱾ ᱚᱱᱟ ᱨᱮᱭᱟᱜ ᱰᱤᱡᱟᱭᱤᱱ ᱜᱮ ᱚᱱᱠᱟᱱ ᱠᱷᱟᱡ ᱫᱚ᱾ ᱟᱨ ᱱᱤᱭᱟᱹ ᱫᱚ ᱪᱮᱫ ᱠᱟᱱᱟ? ᱵᱞᱟᱣᱩᱡᱽ ᱠᱟᱱᱟ ᱥᱮ ᱪᱮᱫ ᱠᱟᱱᱟ? ᱱᱚᱣᱟ ᱫᱚ ᱠᱟᱱᱟ ᱤᱭᱟᱹ ᱯᱞᱟᱡᱳ᱾ ᱚ, ᱪᱮᱫ ᱞᱮᱠᱟ ᱧᱮᱞᱚᱜ ᱠᱟᱱᱟ? ᱤᱭᱟᱹ ᱠᱩᱨᱛᱟᱹ ᱠᱟᱱᱟ, ᱠᱩᱨᱛᱟᱹ᱾ ᱦᱮᱸ᱾ ᱱᱚᱣᱟ ᱫᱚ ᱠᱟᱱᱟ ᱱᱟᱭᱴᱤ᱾ ᱟᱨ ᱩᱲᱱᱤ᱾ ᱟᱨ ᱱᱚᱣᱟ ᱫᱚ ᱤᱭᱟᱹ ᱠᱟᱱᱟ᱾ ᱢᱟᱢᱟ, ᱢᱟᱢᱟ, ᱧᱮᱞ ᱠᱚᱥᱮ᱾ ᱦᱮᱸ, ᱦᱤᱡᱩᱜ ᱢᱮ ᱦᱟᱸᱜ, ᱛᱷᱚᱲᱟ ᱫᱚ᱾ ᱧᱮᱞ ᱠᱮᱫᱟ ᱵᱟᱹᱵᱩ, ᱵᱟᱹᱠᱤᱱ ᱠᱤᱨᱤᱧᱟ ᱵᱚᱞᱮ᱾ ᱟᱥᱟᱢᱤ ᱥᱟᱹᱲᱤ᱾ ᱟᱥᱟᱢᱤ ᱜᱩᱣᱟᱦᱟᱴᱤ᱾ ᱜᱩᱣᱟᱦᱟᱴᱤ ᱨᱮ ᱫᱟᱫᱟ ᱚᱱᱟ ᱦᱮᱡ ᱠᱟᱱᱟ ᱢᱤᱫᱴᱮᱡ ᱠᱩᱲᱤ ᱜᱤᱫᱽᱨᱟᱹ᱾ ᱱᱚᱣᱟ ᱯᱟᱹᱧᱪᱤ ᱫᱚ ᱢᱤᱫᱴᱮᱡ ᱫᱤᱥᱚᱢ ᱨᱮᱱᱟᱜ ᱢᱤᱫᱴᱮᱡ ᱢᱮᱱᱟᱜᱼᱟ, ᱵᱟᱝ? ᱦᱮᱸ᱾ ᱚᱠᱟᱴᱟᱜ? ᱚᱱᱟ ᱥᱟᱹᱲᱤ ᱠᱟᱱᱟ ᱚᱱᱟ᱾ ᱥᱟᱹᱲᱤ ᱫᱚ ᱵᱟᱝ, ᱫᱟᱹᱥᱤᱭᱟ, ᱤᱭᱟᱹ ᱵᱟ, ᱯᱟᱹᱧᱪᱤᱭᱟ, ᱪᱤᱠᱟ ᱱᱚᱣᱟ ᱫᱚ ᱡᱚᱛᱚ ᱠᱟᱱᱟ ᱥᱟᱹᱲᱤ᱾ ᱚᱱᱟ ᱠᱷᱟᱹᱞᱤ ᱯᱟᱹᱧᱪᱤ ᱠᱟᱱᱟ᱾ ᱚᱱᱟ ᱥᱟᱹᱲᱤ ᱠᱟᱱᱟ᱾ ᱦᱟᱱᱛᱮ ᱜᱮ ᱤᱫᱤ ᱵᱮᱱ, ᱚᱱᱛᱮ᱾ ᱫᱟᱢ ᱫᱚ ᱛᱷᱚᱲᱟ ᱜᱮᱭᱟ᱾ ᱵᱟᱝ ᱦᱩᱭᱩᱜ ᱛᱟᱵᱮᱱᱟ᱾ ᱚᱱᱟ ᱦᱚᱸ ᱤᱱᱟᱹᱜ ᱜᱮ᱾ ᱚᱱᱟ ᱥᱟᱹᱲᱤ ᱦᱚᱸ ᱚᱱᱟ ᱜᱮ᱾ ᱱᱚᱣᱟ ᱫᱚ ᱟᱥᱟᱢᱤ ᱥᱟᱹᱲᱤ ᱠᱟᱱᱟ, ᱫᱟᱢ ᱧᱚᱜ ᱜᱮᱭᱟ ᱛᱷᱚᱲᱟ᱾ ᱱᱚᱣᱟ ᱫᱚ ᱠᱟᱹᱴᱤᱡ ᱜᱤᱫᱽᱨᱟᱹ᱾ ᱵᱟᱹᱧ ᱠᱤᱨᱤᱧᱟ, ᱪᱟᱞᱟᱜ ᱢᱮ᱾ ᱵᱟᱠᱚ ᱠᱩᱥᱤᱭᱟᱜ ᱠᱟᱱᱟ᱾ ᱜᱟᱯᱟ ᱠᱷᱚᱡ ᱫᱚ ᱯᱚᱭᱥᱟ ᱦᱚᱸ ᱠᱟᱹᱢᱤ ᱠᱟᱛᱮ ᱵᱟᱠᱚ ᱮᱢ ᱠᱟᱱᱟ᱾ ᱫᱮᱞᱟ᱾ ᱚᱠᱚᱭ ᱠᱚ ᱦᱩᱭᱩᱜᱼᱟ ᱠᱟᱹᱢᱤ ᱠᱟᱛᱮ ᱵᱟᱠᱚ ᱮᱢ ᱠᱟᱱ ᱠᱷᱟᱡ? ᱚᱱᱟ ᱜᱮ ᱵᱟᱝ᱾ ᱚᱠᱚᱭ ᱠᱚᱫᱚ ᱟᱵᱮᱱ ᱵᱟᱵᱮᱱ ᱛᱟᱦᱮᱱ ᱫᱟᱲᱮᱭᱟᱜᱼᱟ᱾ ᱦᱮᱸ, ᱟᱨᱦᱚᱸ ᱞᱤᱧ ᱦᱤᱡᱩᱜ ᱜᱮᱭᱟ ᱫᱮᱵᱤ ᱥᱩᱨ᱾ ᱦᱮᱸ᱾ ᱳᱭ, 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 ᱳᱭ᱾ ᱢᱤᱭᱩᱡᱤᱠ ᱪᱟᱞᱟᱣ ᱛᱮ᱾